ᱡᱚᱦᱟᱨ ᱜᱮ ᱜᱩᱨᱩ ᱵᱟᱵᱟ᱾ ᱜᱩᱨᱩ ᱵᱟᱵᱟ, ᱟᱢ ᱫᱚ ᱤᱧ ᱚᱠᱟ ᱨᱮᱪᱚ ᱞᱟᱦᱟᱛᱤᱧ ᱧᱮᱞ ᱵᱟᱲᱟ ᱟᱠᱟᱫ ᱢᱮᱭᱟ᱾ ᱪᱮᱫ, ᱤᱧᱮᱢ ᱧᱮᱞ ᱠᱟᱫᱤᱧᱟ? ᱛᱚ ᱮᱱᱠᱷᱟᱱ ᱡᱮᱞ ᱨᱮᱢ ᱧᱮᱞ ᱠᱟᱫᱤᱧᱟ ᱱᱤᱥᱪᱚᱭ᱾ ᱟᱨᱮ, ᱡᱮᱞ ᱨᱮᱫᱚ ᱵᱟᱝ᱾ ᱛᱚᱵᱮ ᱠᱷᱟᱱ ᱮᱱᱮᱡ ᱟᱠᱷᱲᱟ ᱨᱮᱢ ᱧᱮᱞ ᱠᱟᱫᱤᱧᱟ ᱱᱤᱥᱪᱚᱭ᱾ ᱟᱨᱮ ᱵᱟᱝ, ᱵᱟᱝ, ᱤᱧ ᱢᱟ ᱵᱟᱝᱢᱟ ᱮᱱᱮᱡ ᱟᱠᱷᱲᱟᱧ ᱦᱮᱞᱟᱣ ᱟᱠᱟᱱ, ᱵᱟᱝ ᱡᱮᱞ ᱤᱧ ᱦᱮᱞᱟᱣ ᱵᱟᱲᱟ ᱟᱠᱟᱱ᱾ ᱜᱩᱨᱩ ᱵᱟᱵᱟ, ᱟᱢ ᱫᱚ ᱮᱱᱮᱡ ᱟᱠᱷᱲᱟ ᱦᱚᱸ ᱟᱨ ᱡᱮᱞ ᱦᱚᱸᱢ ᱦᱮᱞᱟᱣ ᱵᱟᱲᱟ ᱟᱠᱟᱱᱟ? ᱦᱮᱸ, ᱤᱧ ᱫᱚ ᱡᱮᱞ ᱦᱚᱸ ᱟᱨ ᱮᱱᱮᱡ ᱟᱠᱷᱲᱟ ᱦᱚᱸᱧ ᱪᱟᱞᱟᱜ ᱛᱟᱦᱮᱱ ᱜᱮᱭᱟ᱾ ᱤᱧ ᱫᱚ ᱚᱸᱰᱮᱱᱟᱜ ᱮᱠᱥᱯᱤᱨᱤᱭᱮᱱᱥ ᱤᱧ ᱦᱟᱛᱟᱣ ᱛᱟᱦᱮᱱᱟ, ᱛᱚᱵᱮ ᱛᱚ ᱟᱯᱮ ᱠᱚᱧ ᱞᱟᱹᱭ ᱯᱮᱭᱟ᱾ ᱵᱚᱦᱩᱛ ᱠᱤᱪᱷᱩᱧ ᱥᱮᱬᱟᱭᱟ, ᱛᱚᱵᱮ ᱛᱚ ᱟᱯᱮ ᱠᱚᱧ ᱞᱟᱹᱭ ᱯᱮᱭᱟ᱾ ᱟᱢᱟᱜ ᱪᱮᱫ ᱥᱚᱢᱚᱥᱥᱟ? ᱞᱟᱹᱭ ᱛᱟᱢ ᱞᱚᱜᱚᱱ᱾ ᱜᱩᱨᱩ ᱵᱟᱵᱟ, ᱤᱧᱟᱹᱜ ᱫᱚ ᱟᱹᱰᱤ ᱢᱟᱨᱟᱝ ᱥᱚᱢᱚᱥᱥᱟ ᱠᱟᱱᱟ, ᱜᱚᱴᱟ ᱦᱚᱲᱢᱚ ᱦᱟᱹᱥᱩᱧ ᱠᱟᱱᱟ᱾ ᱦᱚᱲᱢᱚ ᱦᱟᱹᱥᱩᱭᱮᱫ ᱢᱮᱭᱟ ᱛᱚ ᱤᱧ ᱴᱷᱮᱡ ᱪᱮᱫᱟᱜ ᱮᱢ ᱦᱮᱡ ᱠᱟᱱᱟ? ᱰᱟᱠᱛᱟᱨ ᱴᱷᱮᱡ ᱪᱟᱞᱟᱜ ᱢᱮ᱾ ᱟᱭᱢᱟ ᱩᱛᱟᱹᱨ ᱰᱟᱠᱛᱟᱨ ᱴᱷᱮᱡ ᱤᱧ ᱦᱮᱞᱟᱣ ᱞᱮᱱᱟ, ᱢᱮᱱᱠᱷᱟᱱ ᱪᱮᱫ ᱦᱚᱸ ᱯᱷᱟᱭᱫᱟ ᱵᱟᱹᱧ ᱧᱟᱢ ᱞᱮᱫᱟ ᱜᱩᱨᱩ ᱵᱟᱵᱟ᱾ ᱟᱢ ᱫᱚ ᱜᱚᱴᱟ ᱦᱚᱲᱢᱚ ᱦᱟᱹᱥᱩᱭᱮᱫ ᱢᱮᱭᱟ? ᱡᱟᱦᱟᱸ ᱴᱷᱮᱱ ᱜᱮ ᱠᱟᱹᱴᱩᱵ ᱮᱢ ᱫᱚᱦᱚᱭᱮᱫᱟ, ᱚᱸᱰᱮ ᱜᱮ ᱦᱟᱹᱥᱩᱭᱮᱫ ᱢᱮᱭᱟ? ᱥᱟᱨᱟ ᱟᱞᱴᱨᱟᱥᱟᱣᱩᱱᱰ ᱮᱢ ᱧᱮᱞ ᱦᱚᱪᱚ ᱠᱮᱫᱟ, ᱮᱠᱥᱨᱮᱢ ᱧᱮᱞ ᱦᱚᱪᱚ ᱠᱮᱫᱟ, ᱟᱨᱦᱚᱸ ᱵᱞᱟᱰ ᱮᱢ ᱪᱮᱠ ᱦᱚᱪᱚ ᱠᱮᱫᱟ, ᱪᱮᱫ ᱦᱚᱸ ᱵᱟᱢ ᱧᱟᱢ ᱞᱮᱫᱟ? ᱟᱨᱮ ᱵᱮᱴᱟ, ᱟᱢ ᱫᱚ ᱠᱟᱹᱴᱩᱵ ᱧᱮᱞ ᱦᱚᱪᱚᱭ ᱛᱟᱢ, ᱠᱟᱹᱴᱩᱵ ᱦᱟᱹᱥᱩᱭᱮᱫ ᱢᱮᱭᱟ, ᱚᱱᱟ ᱛᱮᱜᱮ ᱛᱚ ᱡᱟᱦᱟᱸ ᱴᱷᱮᱱ ᱮᱢ ᱡᱚᱴᱮᱫ ᱮᱫᱟ, ᱚᱸᱰᱮ ᱜᱮ ᱦᱟᱹᱥᱩᱭᱮᱫ ᱢᱮᱭᱟ᱾ ᱵᱩᱡᱽ ᱢᱮᱭᱟ ᱛᱷᱚᱲᱟ ᱫᱚ᱾